ᱢᱟᱲᱟᱝ ᱠᱷᱚᱱ ᱜᱮ ᱤᱧ ᱫᱩᱧ ᱞᱟᱹᱭ ᱟᱹᱵᱤᱱ ᱠᱟᱱᱟ, ᱟᱢ ᱟᱭᱳᱣᱟᱜ ᱦᱚᱲᱢᱚ ᱠᱟᱹᱴᱤᱡ ᱡᱚᱛᱚᱱ ᱫᱚᱦᱚᱭ ᱵᱤᱱ᱾ ᱥᱤᱛᱩᱝ ᱫᱤᱱ ᱥᱮᱴᱮᱨ ᱞᱮᱱᱠᱷᱟᱱ ᱛᱟᱹᱣ ᱦᱚᱸ ᱟᱢ ᱟᱭᱳᱣᱟᱜ ᱦᱚᱲᱢᱚ ᱠᱷᱟᱨᱟᱯᱚᱜᱼᱟ᱾ ᱦᱳᱭ ᱰᱟᱠᱛᱚᱨ ᱥᱟᱨ, ᱤᱧ ᱟᱭᱳ ᱞᱤᱧ ᱡᱚᱛᱚᱱᱮᱭᱟ᱾ ᱨᱟᱡᱮᱥ, ᱥᱤᱛᱩᱝ ᱫᱤᱱ ᱢᱟ ᱟᱹᱰᱤ ᱡᱳᱨ ᱩᱫᱽᱜᱟᱹᱨᱟ᱾ ᱩᱫᱽᱜᱟᱹᱨ ᱞᱮᱱᱠᱷᱟᱱᱮ ᱟᱢ ᱟᱭᱳ ᱟᱨᱦᱚᱸ ᱡᱟᱹᱥᱛᱤ ᱜᱷᱟ ᱛᱟᱭ ᱚᱰᱚᱠᱚᱜᱼᱟ᱾ ᱚᱱᱟᱛᱤᱧ ᱢᱮᱛᱟᱢ ᱠᱟᱱᱟ, ᱟᱢ ᱟᱭᱳ ᱵᱟᱠᱷᱨᱟ ᱮᱥᱤ ᱵᱟᱠᱷᱟᱱ ᱫᱚ ᱠᱩᱞᱟᱨ ᱠᱤᱨᱤᱧ ᱵᱤᱱ᱾ ᱦᱳᱭ ᱛᱚᱵᱮ ᱢᱟ ᱨᱟᱡᱮᱥ, ᱤᱧ ᱫᱩᱧ ᱪᱟᱞᱟᱜ ᱠᱟᱱᱟ᱾ ᱢᱤᱫᱴᱮᱱ ᱟᱹᱛᱩ ᱨᱮ ᱨᱟᱡᱮᱥ, ᱟᱡ ᱵᱟᱹᱦᱩ ᱟᱨ ᱟᱡ ᱟᱭᱳ ᱠᱚ ᱛᱟᱦᱮᱸ ᱠᱟᱱᱟ᱾ ᱨᱟᱡᱮᱥ ᱫᱚ ᱢᱤᱫᱴᱤᱡ ᱢᱩᱞᱤᱭᱟᱹ ᱢᱩᱡᱽᱨᱤ ᱠᱟᱹᱢᱤ ᱛᱟᱦᱮᱱᱮ ᱟᱨ ᱟᱡ ᱵᱟᱹᱦᱩ ᱫᱚ ᱚᱲᱟᱜ ᱨᱮ ᱟᱡ ᱟᱭᱳ ᱠᱮ ᱥᱮᱵᱟ ᱡᱚᱛᱚᱱ ᱛᱮᱜᱮ ᱫᱤᱱ ᱛᱟᱭ ᱪᱟᱞᱟᱜ ᱛᱟᱦᱮᱱ᱾ ᱟᱡ ᱟᱭᱳ ᱫᱚ ᱥᱤᱛᱩᱝ ᱫᱤᱱ ᱫᱚ ᱩᱫᱽᱜᱟᱹᱨ ᱛᱮ ᱦᱚᱲᱢᱚ ᱥᱟᱨᱟ ᱜᱷᱟ ᱛᱟᱭ ᱚᱰᱚᱠᱚᱜᱼᱟ᱾ ᱰᱟᱠᱛᱚᱨᱟᱜ ᱱᱚᱝᱠᱟ ᱠᱟᱛᱷᱟ ᱟᱸᱡᱚᱢ ᱠᱟᱛᱮᱱ ᱨᱟᱡᱮᱥ ᱢᱮᱫ ᱠᱷᱚᱱᱟᱜ ᱢᱮᱫ ᱫᱟᱜ ᱛᱟᱭ ᱡᱚᱨᱚᱭᱮᱱᱟ᱾ ᱮᱜᱳ, ᱟᱞᱚ ᱥᱮᱢ ᱨᱟᱜᱟ, ᱡᱟᱦᱟᱱᱟᱜ ᱜᱮᱞᱟᱝ ᱵᱮᱵᱚᱥᱛᱟᱭᱟ᱾ ᱪᱮᱫᱟᱜ ᱵᱟᱹᱧ ᱨᱟᱜᱟ ᱜᱚ? ᱚᱠᱟᱨᱮ ᱯᱚᱭᱥᱟ ᱫᱚᱞᱟᱝ ᱧᱟᱢ ᱛᱮ ᱟᱭᱳ ᱫᱚᱞᱟᱝ ᱨᱟᱱ ᱦᱚᱪᱚᱭᱮᱭᱟ? ᱟᱨ ᱮᱥᱤ ᱫᱚ ᱪᱮᱫ ᱛᱮᱞᱟᱝ ᱠᱤᱨᱤᱧᱟ ᱜᱚ? ᱮᱜᱳ, ᱱᱮᱥᱟᱜ ᱥᱤᱛᱩᱝ ᱫᱤᱱ ᱢᱟ ᱱᱚᱜᱼᱚᱭ ᱪᱟᱵᱟᱜ ᱠᱟᱱᱟ᱾ ᱦᱤᱡᱩᱜ ᱥᱮᱨᱢᱟ ᱥᱤᱛᱩᱝ ᱫᱤᱱ ᱛᱮᱫᱚ ᱡᱟᱦᱟᱸ ᱞᱮᱠᱟ ᱛᱮᱜᱮ ᱟᱭᱳ ᱞᱟᱹᱜᱤᱫ ᱮᱥᱤ ᱞᱟᱝ ᱠᱤᱨᱤᱧᱟ ᱜᱚ᱾ ᱦᱮᱸ ᱜᱚ, ᱟᱢᱟᱜ ᱠᱟᱛᱷᱟ ᱜᱮ ᱥᱟᱹᱨᱤ ᱠᱚᱜ ᱢᱟ ᱜᱚ᱾ ᱦᱤᱡᱩᱜ ᱥᱮᱨᱢᱟ ᱛᱮᱫᱚ ᱡᱟᱦᱟᱸ ᱞᱮᱠᱟ ᱛᱮᱜᱮ ᱟᱭᱳ ᱞᱟᱹᱜᱤᱫ ᱮᱥᱤ ᱞᱟᱝ ᱠᱤᱨᱤᱧ ᱫᱟᱲᱮᱭᱟᱜ ᱢᱟ᱾ ᱨᱟᱡᱮᱥ ᱱᱚᱝᱠᱟ ᱨᱟᱜ ᱧᱮᱞ ᱠᱟᱛᱮᱱ ᱟᱡ ᱵᱟᱹᱦᱩ ᱢᱚᱱᱮᱨᱮ ᱟᱹᱰᱤ ᱫᱩᱠ ᱮ ᱟᱹᱭᱠᱟᱹᱣᱮᱜᱼᱟ᱾ ᱠᱤᱱᱛᱩ ᱪᱤᱠᱟᱹᱭᱟᱠᱤᱱ, ᱟᱹᱠᱤᱱ ᱴᱷᱮᱱ ᱮᱥᱤ ᱠᱤᱨᱤᱧ ᱵᱟᱠᱷᱨᱟ ᱯᱩᱭᱥᱟᱹ ᱜᱮ ᱵᱟᱹᱪᱩᱜ ᱟᱹᱱᱤᱡ᱾ ᱫᱚᱥᱟᱨ ᱦᱤᱞᱳᱜ ᱥᱮᱛᱟᱜ ᱨᱮ ᱨᱟᱡᱮᱥ ᱫᱚ ᱤᱴᱟᱹ ᱫᱤᱯᱤᱞ ᱠᱟᱹᱢᱤ ᱪᱟᱞᱟᱣ ᱮᱱᱟᱭ᱾ ᱟᱨ ᱨᱟᱡᱮᱥ ᱟᱡ ᱵᱟᱹᱦᱩ ᱫᱚ ᱚᱲᱟᱜ ᱨᱮ ᱫᱤᱱ ᱥᱟᱨᱟ ᱟᱡ ᱦᱟᱱᱦᱟᱨ ᱟᱭᱳ ᱥᱮᱵᱟ ᱨᱮᱜᱮ ᱛᱟᱦᱮᱱ ᱠᱟᱱᱟᱭ᱾ ᱨᱟᱡᱮᱥ ᱟᱭᱳ ᱟᱡᱤᱡ ᱠᱤᱢᱤᱱᱟᱜ ᱱᱚᱝᱠᱟ ᱥᱮᱵᱟ ᱧᱮᱞ ᱠᱟᱛᱮᱱ ᱨᱟᱡᱮᱥ ᱟᱡ ᱵᱟᱹᱦᱩ ᱠᱮ ᱢᱮᱛᱟᱭ ᱠᱟᱱᱟᱭ, ᱵᱟᱹᱦᱩ, ᱫᱤᱱ ᱥᱟᱨᱟ ᱜᱚ ᱟᱹᱞᱤᱧ ᱥᱮᱵᱟ ᱨᱮᱜᱮ ᱵᱤᱱ ᱛᱟᱦᱮᱸᱭᱮᱱᱟ ᱜᱚ᱾ ᱚᱠᱟ ᱡᱚᱱᱢᱚ ᱨᱮᱪᱚ ᱱᱟᱯᱟᱭ ᱞᱤᱧ ᱠᱟᱹᱢᱤ ᱞᱮᱜᱼᱟ ᱜᱚ, ᱚᱱᱟᱛᱮ ᱟᱹᱵᱤᱱ ᱞᱮᱠᱟᱱ ᱠᱤᱢᱤᱱ ᱟᱨ ᱨᱟᱡᱮᱥ ᱞᱮᱠᱟᱱ ᱦᱚᱯᱚᱱ ᱞᱤᱧ ᱧᱟᱢ ᱟᱠᱟᱱᱟ᱾ ᱵᱟᱹᱦᱩ, ᱫᱟᱠᱟ ᱠᱚᱵᱤᱱ ᱡᱚᱢ ᱟᱠᱟᱜᱼᱟ ᱪᱮ ᱜᱚ ᱵᱟᱝᱜᱮ? ᱫᱩ ᱪᱟᱞᱟᱜ ᱛᱮ ᱡᱚᱢ ᱵᱤᱱ ᱜᱚ᱾ ᱠᱷᱟᱹᱞᱤ ᱞᱤᱧ ᱦᱚᱨᱭᱟᱲ ᱪᱟᱵᱟ ᱠᱮᱫ ᱵᱤᱱ ᱫᱚ ᱜᱚ᱾ ᱭᱳ, ᱟᱹᱞᱤᱧ ᱫᱚ ᱫᱟᱠᱟ ᱠᱚᱫᱚ ᱞᱤᱧ ᱡᱚᱢ ᱟᱠᱟᱜᱼᱟ, ᱟᱨ ᱟᱹᱞᱤᱧ ᱫᱚ ᱪᱮᱫ ᱦᱚᱸ ᱵᱟᱹᱵᱤᱱ ᱦᱚᱨᱭᱟᱲᱮᱫ ᱞᱤᱧᱟ ᱭᱳ᱾ ᱵᱟᱹᱦᱩ, ᱡᱚᱛᱚ ᱟᱭᱳ ᱵᱟᱵᱟ ᱟᱹᱵᱤᱱ ᱞᱮᱠᱟᱱ ᱠᱤᱢᱤᱱ ᱟᱨ ᱨᱟᱡᱮᱥ ᱞᱮᱠᱟᱱ ᱦᱚᱯᱚᱱ ᱪᱟᱸᱫᱚ ᱵᱚᱸᱜᱟᱭ ᱮᱢᱟ ᱠᱚᱢᱟ᱾ ᱭᱳ, ᱪᱮᱫ ᱦᱚᱸ ᱟᱞᱚ ᱥᱮᱵᱤᱱ ᱪᱤᱱᱛᱟᱭᱟ, ᱞᱟᱜᱮ ᱵᱤᱱ ᱴᱷᱤᱠᱚᱜᱼᱟ ᱱᱟᱦ, ᱱᱚᱜᱼᱚᱭ ᱥᱤᱛᱩᱝ ᱫᱤᱱ ᱦᱚᱸ ᱪᱟᱵᱟᱜ ᱠᱟᱱᱟ᱾ ᱵᱟᱹᱦᱩ, ᱟᱹᱞᱤᱧ ᱫᱚ ᱥᱟᱹᱨᱤ ᱠᱟᱛᱷᱟ ᱜᱮᱞᱤᱧ ᱢᱮᱱᱮᱜᱼᱟ ᱜᱚ᱾ ᱨᱟᱡᱮᱥ ᱵᱟᱹᱦᱩ ᱫᱚ ᱢᱚᱱᱮ ᱢᱚᱱᱮ ᱛᱮ ᱵᱷᱟᱹᱵᱤᱭᱮᱜᱼᱟᱭ, ᱱᱚᱜᱼᱚᱭ ᱥᱤᱛᱩᱝ ᱫᱤᱱ ᱦᱚᱸ ᱪᱟᱵᱟᱜ ᱠᱟᱱᱟ, ᱟᱥᱟᱲ ᱵᱚᱸᱜᱟᱭ ᱵᱚᱞᱚᱱ ᱞᱟᱹᱜᱤᱫ ᱜᱮ, ᱤᱧ ᱦᱚᱸ ᱠᱟᱹᱢᱤᱧ ᱪᱟᱞᱟᱜᱼᱟ᱾ ᱵᱟᱨ ᱦᱚᱲ ᱛᱮᱞᱤᱧ ᱠᱟᱹᱢᱤ ᱞᱮᱠᱷᱟᱱ ᱫᱚ ᱯᱩᱭᱥᱟᱹ ᱟᱹᱰᱤ ᱰᱷᱮᱨ ᱛᱟᱹᱞᱤᱧ ᱦᱩᱭᱩᱜᱼᱟ᱾ ᱚᱱᱟ ᱯᱩᱭᱥᱟᱹ ᱛᱮ ᱦᱤᱡᱩᱜ ᱵᱚᱨᱥᱚ ᱮᱥᱤ ᱞᱤᱧ ᱠᱤᱨᱤᱧᱟ᱾ ᱮ ᱜᱚ, ᱤᱧ ᱪᱮᱫ ᱤᱧ ᱢᱮᱱᱮᱜᱼᱟ, ᱱᱚᱜᱼᱚᱭ ᱥᱤᱛᱩᱝ ᱫᱤᱱ ᱦᱚᱸ ᱪᱟᱵᱟᱜ ᱠᱟᱱᱟ ᱟᱨ ᱧᱮᱞ ᱧᱮᱞ ᱛᱮᱜᱮ ᱟᱥᱟᱲ ᱵᱚᱸᱜᱟ ᱦᱚᱸ ᱵᱚᱞᱚᱭᱮᱱᱟ᱾ ᱟᱫᱚ ᱦᱩᱱᱟᱹᱝ ᱤᱧ ᱦᱚᱸ ᱠᱟᱹᱢᱤᱧ ᱪᱟᱞᱟᱜᱼᱟ ᱜᱚ᱾ ᱟᱢᱟᱜ ᱯᱩᱭᱥᱟᱹ ᱫᱚ ᱚᱲᱟᱜ ᱨᱮᱞᱟᱝ ᱠᱷᱚᱨᱪᱚ ᱵᱚᱨᱪᱚᱭᱮᱜᱼᱟ, ᱡᱚᱢ ᱧᱩᱭᱮᱜᱼᱟ ᱵᱚᱱ, ᱟᱨ ᱤᱧ ᱡᱟᱦᱟᱸ ᱯᱩᱭᱥᱟᱹᱧ ᱤᱱᱠᱚᱢᱟ, ᱚᱱᱟ ᱯᱩᱭᱥᱟᱹ ᱫᱚᱞᱟᱝ ᱫᱚᱦᱚ ᱡᱟᱣᱨᱟᱭ ᱛᱮ ᱦᱤᱡᱩᱜ ᱥᱮᱨᱢᱟ ᱟᱭᱳ ᱞᱟᱹᱜᱤᱫ ᱮᱥᱤ ᱞᱟᱝ ᱠᱤᱨᱤᱧᱟ ᱜᱚ᱾ ᱱᱚᱣᱟ ᱢᱟ ᱴᱷᱤᱠ ᱠᱟᱛᱷᱟ ᱜᱮᱢ ᱞᱟᱹᱭᱮᱫ ᱫᱚ ᱜᱚ᱾ ᱚᱲᱟᱜ ᱨᱮᱦᱚᱸᱢ ᱠᱟᱹᱢᱤᱭᱟ, ᱟᱨᱦᱚᱸ ᱵᱟᱨᱦᱮ ᱨᱮᱦᱚᱸᱢ ᱠᱟᱹᱢᱤᱭᱟ, ᱠᱟᱹᱢᱤ ᱫᱟᱲᱮᱭᱟᱜ ᱟᱢ ᱪᱮ ᱜᱚ? ᱮ ᱜᱚ, ᱟᱢ ᱫᱚ ᱪᱮᱫ ᱦᱚᱸ ᱟᱞᱚᱢ ᱪᱤᱱᱛᱟᱭᱟ, ᱚᱲᱟᱜ ᱨᱮᱱᱟᱜ ᱦᱚᱸᱧ ᱠᱟᱹᱢᱤᱭᱟ ᱟᱨ ᱵᱟᱨᱦᱮ ᱨᱮᱱᱟᱜ ᱦᱚᱸᱧ ᱠᱟᱹᱢᱤᱭᱟ᱾ ᱦᱳᱭ ᱛᱚᱵᱮ ᱜᱚ, ᱠᱟᱹᱢᱤ ᱢᱮ᱾ ᱧᱮᱞ ᱧᱮᱞ ᱛᱮᱜᱮ ᱡᱟᱹᱯᱩᱫ ᱫᱤᱱ ᱦᱚᱸ ᱥᱮᱴᱮᱨᱮᱱᱟ ᱟᱨ ᱟᱡ ᱟᱭᱳ ᱦᱚᱸᱭ ᱵᱮᱥ ᱮᱱᱟ᱾ ᱛᱟᱯᱚᱨᱮ ᱫᱚ ᱨᱟᱡᱮᱥ ᱵᱟᱹᱦᱩ ᱫᱚ ᱠᱟᱹᱢᱤ ᱯᱟᱱᱛᱮ ᱚᱲᱟᱜ ᱠᱷᱚᱱᱮ ᱚᱰᱚᱠ ᱮᱱᱟ᱾ ᱡᱷᱤᱡ ᱯᱮ, ᱚᱠᱚᱭ ᱢᱮᱱᱟᱜ ᱯᱮᱭᱟ ᱥᱮ ᱵᱟᱝ ᱜᱮ? ᱵᱟᱹᱵᱩ, ᱠᱟᱹᱢᱤ ᱠᱚ ᱢᱮᱱᱟᱜ ᱠᱷᱟᱱ ᱫᱚ ᱤᱧᱤᱧ ᱠᱟᱹᱢᱤᱭᱟ᱾ ᱫᱟᱹᱭ, ᱠᱟᱹᱢᱤ ᱢᱟᱢ ᱧᱟᱢ ᱠᱟᱱ ᱜᱮᱭᱟ, ᱪᱮᱫ ᱞᱮᱠᱟᱱᱟᱜ ᱮᱢ ᱠᱟᱹᱢᱤᱭᱟ? ᱵᱟᱹᱵᱩ, ᱞᱩᱜᱽᱲᱤ ᱥᱟᱯᱷᱟ, ᱤᱥᱤᱱ ᱵᱟᱥᱟᱝ, ᱡᱚᱜ ᱨᱟᱪᱟ ᱡᱚᱛᱚᱣᱟᱜ ᱤᱧ ᱠᱟᱹᱢᱤᱭᱟ᱾ ᱫᱟᱹᱭ, ᱛᱮᱦᱮᱧ ᱠᱷᱚᱱ ᱜᱮ ᱟᱢ ᱫᱚ ᱤᱧᱟᱜ ᱚᱲᱟᱜ ᱨᱮ ᱠᱟᱹᱢᱤ ᱢᱮ᱾ ᱦᱳᱭ ᱛᱚᱵᱮ ᱵᱟᱹᱵᱩᱧ ᱠᱟᱹᱢᱤᱭᱟ᱾ ᱫᱟᱹᱭ, ᱫᱮᱞᱟ ᱛᱚᱵᱮ ᱚᱲᱟᱜ ᱥᱮᱱ ᱜᱮ᱾ ᱨᱟᱡᱮᱥ ᱵᱟᱹᱦᱩ ᱵᱚᱞᱚ ᱠᱟᱛᱮ ᱧᱮᱞᱮᱜᱼᱟᱭ ᱡᱮ ᱟᱹᱰᱤ ᱜᱟᱱ ᱯᱮᱴᱤ ᱢᱮᱱᱟᱜᱼᱟ᱾ ᱛᱟᱯᱚᱨᱮ ᱫᱚ ᱩᱱᱤ ᱠᱚᱲᱟ ᱜᱮ ᱠᱩᱞᱤᱭᱮ ᱠᱟᱱᱟᱭ᱾ ᱫᱟᱹᱭ, ᱱᱚᱣᱟ ᱡᱟᱭᱜᱟ ᱨᱮ ᱤᱧ ᱱᱟᱣᱟ ᱜᱮ ᱪᱟᱹᱠᱨᱤᱧ ᱡᱚᱭᱱᱤᱝ ᱠᱟᱜᱼᱟ ᱟᱨ ᱱᱚᱣᱟ ᱚᱲᱟᱜ ᱦᱚᱸ ᱛᱮᱦᱮᱧ ᱜᱤᱧ ᱦᱮᱡ ᱟᱠᱟᱱᱟ᱾ ᱚᱱᱟ ᱠᱷᱟᱹᱛᱤᱨ ᱛᱮ ᱜᱚᱴᱟ ᱚᱲᱟᱜ ᱱᱚᱣᱟ ᱯᱮᱴᱤ ᱫᱚ ᱢᱮᱱᱟᱜᱼᱟ᱾ ᱫᱟᱹᱭ, ᱱᱚᱣᱟ ᱠᱚᱜᱮ ᱥᱟᱡᱟᱣ ᱢᱮ᱾ ᱨᱟᱡᱮᱥ ᱵᱟᱹᱦᱩ ᱢᱚᱱᱮ ᱢᱚᱱᱮ ᱛᱮ ᱟᱹᱰᱤ ᱵᱚᱛᱚᱨ ᱜᱮ ᱟᱹᱭᱠᱟᱹᱣᱮᱜᱼᱟᱭ, ᱢᱤᱫᱴᱤᱡ ᱠᱚᱲᱟ ᱚᱲᱟᱜ ᱨᱮ ᱮᱠᱞᱟ ᱠᱩᱲᱤ ᱠᱟᱹᱢᱤ᱾ ᱛᱟᱯᱚᱨᱮ ᱫᱚ ᱩᱱᱤ ᱠᱚᱲᱟᱭ ᱢᱮᱱᱮᱜᱼᱟ, ᱫᱟᱹᱭ, ᱤᱧᱟᱜ ᱧᱩᱛᱩᱢ ᱫᱚ ᱨᱟᱡᱟ ᱟᱨ ᱤᱧ ᱫᱚ ᱵᱚᱭᱦᱟ ᱢᱮᱱᱛᱮᱱ ᱜᱮ ᱵᱷᱟᱹᱵᱤᱭᱤᱧ ᱢᱮ᱾ ᱫᱟᱹᱭ, ᱛᱮᱦᱮᱧ ᱫᱚ ᱤᱱᱟᱹᱜ ᱜᱮ ᱠᱟᱹᱢᱤ ᱢᱮ, ᱚᱲᱟᱜ ᱛᱮ ᱪᱟᱞᱟᱜ ᱢᱮ, ᱜᱟᱯᱟ ᱥᱮᱛᱟᱜ ᱨᱮ ᱱᱟ ᱦᱤᱡᱩᱜ ᱢᱮ᱾ ᱫᱚᱥᱟᱨ ᱦᱤᱞᱳᱜ ᱥᱮᱛᱟᱜ ᱨᱮ ᱨᱟᱡᱮᱥ ᱵᱟᱹᱦᱩ ᱫᱚ ᱠᱟᱹᱢᱤ ᱛᱮ ᱦᱮᱡ ᱮᱱᱟᱭ᱾ ᱯᱨᱚᱛᱷᱚᱢ ᱨᱟᱡᱟ ᱜᱮ ᱪᱟᱭ ᱮᱢᱟᱫᱮ ᱛᱮ ᱨᱩᱴᱤ ᱠᱚᱭ ᱵᱮᱱᱟᱣ ᱠᱮᱜᱼᱟ᱾ ᱚᱲᱟᱜ ᱠᱚ ᱡᱚᱜ ᱥᱟᱯᱷᱟ ᱦᱩᱭ ᱠᱮᱫ ᱛᱮ ᱨᱟᱡᱟ ᱫᱚ ᱨᱟᱡᱮᱥ ᱵᱟᱹᱦᱩ ᱜᱮ ᱮᱰᱵᱷᱟᱱᱥ ᱯᱩᱭᱥᱟᱹᱭ ᱮᱢᱟᱫ ᱫᱮᱭᱟ᱾ ᱢᱤᱫ ᱫᱤᱱ ᱦᱤᱞᱳᱜ ᱥᱮᱛᱟᱜ ᱨᱮ ᱨᱟᱡᱟ ᱨᱟᱡᱮᱥ ᱵᱟᱹᱦᱩ ᱜᱮ ᱠᱩᱞᱤᱭᱮ ᱠᱟᱱᱟᱭ᱾ ᱫᱟᱹᱭ, ᱢᱤᱫ ᱠᱟᱛᱷᱟᱧ ᱠᱩᱞᱤ ᱢᱮᱭᱟ, ᱟᱞᱚᱢ ᱟᱹᱲᱤᱥᱚᱜᱼᱟ᱾ ᱱᱚᱰᱮ ᱠᱟᱹᱢᱤ ᱢᱟᱲᱟᱝ ᱨᱮ ᱫᱟᱹᱭ, ᱟᱢ ᱮᱴᱟᱜ ᱚᱲᱟᱜ ᱨᱮ ᱤᱥᱤᱱ ᱵᱟᱥᱟᱝ ᱮᱢ ᱠᱟᱹᱢᱤ ᱠᱟᱜᱼᱟ? ᱟᱨ ᱛᱮᱧᱟᱝ ᱫᱚ ᱪᱮᱫ ᱮ ᱠᱟᱹᱢᱤᱭᱟ ᱫᱟᱹᱭ? ᱵᱟᱝᱟ ᱵᱮᱴᱟ, ᱛᱤᱥ ᱦᱚᱸ ᱮᱴᱟᱜ ᱚᱲᱟᱜ ᱨᱮ ᱱᱟᱞᱦᱟ ᱛᱩᱢᱟᱹᱞ ᱤᱥᱤᱱ ᱵᱟᱥᱟᱝ ᱪᱮᱫ ᱦᱚᱸ ᱵᱟᱹᱧ ᱠᱟᱹᱢᱤ ᱠᱟᱜᱼᱟ᱾ ᱟᱨ ᱟᱢ ᱛᱮᱧᱟᱝ ᱫᱚ ᱵᱟᱹᱞᱤ ᱥᱤᱨᱢᱤᱴ ᱤᱴᱟᱹ ᱫᱤᱯᱤᱞ ᱮ ᱠᱟᱹᱢᱤᱭᱟ᱾ ᱨᱟᱡᱟ ᱨᱟᱡᱮᱥ ᱵᱟᱹᱦᱩᱣᱟᱜ ᱠᱟᱛᱷᱟ ᱟᱸᱡᱚᱢ ᱠᱟᱛᱮ ᱢᱤᱫ ᱜᱷᱟᱹᱲᱤᱠ ᱮ ᱛᱷᱤᱨ ᱮᱱᱟ᱾ ᱫᱟᱹᱭ, ᱥᱟᱹᱨᱤ ᱥᱟᱹᱨᱤ ᱞᱟᱹᱭᱟᱹᱧ ᱢᱮ, ᱛᱮᱦᱮᱧ ᱱᱚᱝᱠᱟ ᱪᱮᱫ ᱚᱥᱩᱵᱤᱫᱷᱟ ᱦᱩᱭᱮᱱ ᱛᱮ ᱟᱢ ᱦᱚᱸ ᱮᱴᱟᱜ ᱚᱲᱟᱜ ᱱᱟᱞᱦᱟ ᱛᱩᱢᱟᱹᱞ ᱠᱟᱹᱢᱤᱢ ᱚᱰᱚᱠ ᱮᱱᱟ? ᱵᱮᱴᱟ, ᱤᱧ ᱦᱟᱱᱦᱟᱨ ᱟᱭᱳ ᱪᱮ ᱥᱤᱛᱩᱝ ᱫᱤᱱ ᱠᱷᱟᱱ ᱫᱚ ᱡᱚᱛᱚ ᱫᱤᱱ ᱜᱮ ᱟᱡᱟᱜ ᱦᱚᱲᱢᱚ ᱨᱮ ᱩᱫᱽᱜᱟᱹᱨ ᱛᱮ ᱜᱷᱟ ᱚᱰᱚᱠᱚᱜᱼᱟ᱾ ᱟᱡ ᱞᱟᱹᱜᱤᱫ ᱛᱮ ᱮᱥᱤ ᱞᱤᱧ ᱠᱤᱨᱤᱧᱟ, ᱚᱱᱟ ᱠᱷᱟᱹᱛᱤᱨ ᱛᱮ ᱤᱧ ᱦᱚᱸ ᱠᱟᱹᱢᱤᱧ ᱚᱰᱚᱠ ᱠᱟᱱᱟ᱾ ᱫᱟᱹᱭ, ᱡᱚᱛᱚᱣᱟᱜ ᱴᱷᱤᱠᱚᱜᱼᱟ, ᱪᱮᱫ ᱦᱚᱸ ᱟᱞᱚᱢ ᱪᱤᱱᱛᱟᱹᱭᱟ᱾ ᱫᱟᱹᱭ, ᱟᱹᱭᱩᱵᱚᱜ ᱠᱟᱱᱟ, ᱚᱲᱟᱜ ᱛᱮ ᱪᱟᱞᱟᱜ ᱢᱮ, ᱵᱟᱠᱷᱟᱱ ᱟᱢ ᱦᱟᱱᱦᱟᱨ ᱟᱭᱳᱭ ᱮᱜᱮᱨᱟ᱾ ᱵᱮᱴᱟ, ᱤᱧ ᱦᱟᱱᱦᱟᱨ ᱟᱭᱳ ᱫᱚ ᱟᱹᱰᱤ ᱵᱷᱟᱹᱜᱤᱭᱟᱭ, ᱵᱟᱭ ᱮᱜᱮᱨᱤᱧᱟ᱾ ᱨᱚᱲ ᱨᱚᱲ ᱛᱮᱜᱮ ᱨᱟᱡᱮᱥ ᱵᱟᱹᱦᱩ ᱫᱚ ᱢᱮᱫ ᱠᱷᱚᱱᱟᱜ ᱢᱮᱫ ᱫᱟᱜ ᱛᱟᱭ ᱡᱚᱨᱚᱭᱮᱱᱟ᱾ ᱧᱮᱞ ᱧᱮᱞ ᱛᱮᱜᱮ ᱢᱤᱫ ᱵᱚᱸᱜᱟ ᱦᱚᱸ ᱯᱩᱨᱟᱹᱣᱮᱱ ᱛᱮ ᱨᱟᱡᱮᱥ ᱵᱟᱹᱦᱩ ᱫᱚᱭ ᱫᱚᱨᱢᱟᱭᱮᱱᱟ᱾ ᱢᱤᱫ ᱫᱤᱱ ᱦᱤᱞᱳᱜ ᱨᱟᱡᱮᱥ ᱟᱭᱳ ᱫᱚ ᱵᱚᱦᱚᱜ ᱛᱟᱭ ᱟᱹᱪᱩᱨᱮᱱ ᱛᱮ ᱚᱸᱰᱮ ᱜᱮ ᱵᱷᱤᱸᱫᱟᱹᱲᱮᱱ ᱛᱮ ᱵᱮᱦᱳᱥ ᱮᱱᱟᱭ᱾ ᱥᱟᱸᱜᱮ ᱥᱟᱝ ᱰᱟᱠᱛᱚᱨ ᱠᱷᱟᱱᱟ ᱠᱤᱱ ᱤᱫᱤ ᱠᱮᱫᱮᱭᱟ᱾ ᱨᱟᱡᱮᱥ ᱟᱨ ᱟᱡ ᱵᱟᱹᱦᱩ ᱡᱟᱦᱟᱸ ᱛᱤᱱᱟᱹᱜ ᱯᱩᱭᱥᱟᱹ ᱜᱮᱠᱤᱱ ᱡᱟᱣᱨᱟ ᱞᱮᱜᱼᱟ, ᱡᱚᱛᱚ ᱯᱩᱭᱥᱟᱹ ᱟᱡ ᱟᱭᱳ ᱨᱟᱱ ᱨᱮᱠᱤᱱ ᱠᱷᱚᱨᱪᱚ ᱠᱮᱜᱼᱟ᱾ ᱮ ᱜᱳ, ᱡᱟᱦᱟᱸ ᱯᱩᱭᱥᱟᱹ ᱟᱭᱳ ᱵᱟᱠᱷᱨᱟ ᱮᱥᱤ ᱠᱤᱨᱤᱧ ᱵᱟᱠᱷᱨᱟ ᱞᱟᱝ ᱫᱚᱦᱚ ᱞᱮᱜᱼᱟ, ᱚᱱᱟ ᱯᱩᱭᱥᱟᱹ ᱢᱟ ᱡᱚᱛᱚ ᱞᱟᱝ ᱠᱷᱚᱨᱪᱚ ᱠᱮᱜᱼᱟ ᱜᱳ, ᱪᱮᱫ ᱛᱮᱞᱟᱝ ᱠᱤᱨᱤᱧᱟᱭᱟ ᱜᱳ? ᱱᱚᱣᱟ ᱢᱟ ᱥᱟᱹᱨᱤ ᱠᱟᱛᱷᱟ ᱜᱮᱢ ᱞᱟᱹᱭᱮᱫ ᱫᱚ ᱜᱳ᱾ ᱮ ᱜᱳ, ᱟᱭᱳ ᱞᱟᱝ ᱵᱟᱧᱪᱟᱣ ᱠᱮᱫᱮᱭᱟ, ᱚᱱᱟ ᱜᱮ ᱟᱞᱟᱝ ᱞᱟᱹᱜᱤᱫ ᱛᱮ ᱢᱟᱨᱟᱝ ᱠᱟᱛᱷᱟ᱾ ᱮᱥᱤ ᱫᱚ ᱛᱟᱭᱚᱢ ᱛᱮᱦᱚᱸ ᱱᱟᱦᱟᱜ ᱞᱟᱝ ᱠᱤᱨᱤᱧ ᱜᱮᱭᱟ ᱜᱳ᱾ ᱨᱟᱡᱮᱥ ᱵᱟᱹᱦᱩ ᱠᱟᱹᱢᱤ ᱥᱮᱱ ᱟᱠᱟᱱᱟᱭ᱾ ᱤᱱᱟᱹ ᱦᱤᱞᱳᱜ ᱫᱚ ᱟᱡᱤᱡ ᱵᱚᱭᱦᱟ ᱨᱟᱡᱟ ᱥᱟᱞᱟᱜ ᱦᱚᱸ ᱨᱟᱡᱮᱥ ᱵᱟᱹᱦᱩ ᱨᱚᱲ ᱦᱚᱸ ᱵᱟᱭ ᱨᱚᱲ ᱠᱟᱱᱟ᱾ ᱨᱟᱡᱟ ᱟᱡ ᱫᱟᱹᱭ ᱜᱮ ᱱᱚᱝᱠᱟ ᱜᱚᱥᱚᱢᱚᱥᱚ ᱧᱮᱞ ᱠᱮᱫᱮ ᱠᱷᱟᱱ ᱛᱟᱯᱚᱨᱮ ᱫᱚᱭ ᱠᱩᱞᱤ ᱠᱮᱫᱮᱭᱟ᱾ ᱫᱟᱹᱭ, ᱪᱮᱫ ᱪᱮᱠᱟ ᱟᱠᱟᱱᱟ? ᱵᱮᱴᱟ, ᱪᱮᱫ ᱦᱚᱸ ᱵᱟᱭ ᱪᱮᱠᱟ ᱟᱠᱟᱱᱟ, ᱠᱷᱟᱹᱞᱤ ᱵᱚᱦᱚᱜ ᱱᱟᱥᱮ ᱱᱟᱥᱮ ᱦᱟᱹᱥᱩᱧ ᱠᱟᱱᱟ ᱛᱚ, ᱚᱱᱟᱛᱮ ᱜᱚᱥᱚᱢᱚᱥᱚ ᱫᱚᱧ ᱧᱮᱞᱚᱜ ᱠᱟᱱᱟ᱾ ᱫᱟᱹᱭ, ᱱᱚᱰᱮ ᱠᱷᱚᱱᱟᱜ ᱤᱧᱟᱹᱜ ᱪᱟᱹᱠᱨᱤ ᱛᱤᱧ ᱫᱚ ᱴᱨᱟᱱᱥᱯᱷᱟᱨ ᱮᱱᱟ ᱫᱟᱹᱭ, ᱟᱨ ᱜᱟᱯᱟ ᱱᱟᱜ ᱤᱧ ᱪᱟᱞᱟᱜᱼᱟ᱾ ᱫᱟᱹᱭ, ᱟᱢᱟᱜ ᱡᱟᱦᱟᱸ ᱡᱟᱦᱟᱸ ᱚᱥᱩᱵᱤᱫᱷᱟ ᱢᱮᱱᱟᱜᱼᱟ, ᱡᱟᱦᱟᱸ ᱡᱟᱦᱟᱸᱢ ᱫᱚᱨᱠᱟᱨᱚᱜ ᱠᱟᱱᱟ, ᱡᱚᱛᱚᱣᱟᱜ ᱮᱢ ᱞᱟᱹᱭ ᱫᱟᱲᱮᱭᱟᱹᱧᱟ᱾ ᱵᱮᱴᱟ, ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ᱾ ᱵᱮᱴᱟ, ᱤᱧ ᱫᱚ ᱪᱮᱫ ᱦᱚᱸ ᱚᱥᱩᱵᱤᱫᱷᱟ ᱨᱮᱫᱚ ᱵᱟᱹᱪᱩᱜ ᱟᱹᱱᱤᱡ᱾ ᱛᱟᱞᱟᱨᱮ ᱛᱟᱞᱟᱨᱮ ᱱᱚᱝᱠᱟ ᱜᱮ ᱦᱤᱨᱤ ᱦᱤᱡᱩᱜ ᱢᱮ ᱵᱮᱴᱟ᱾ ᱨᱟᱡᱮᱥᱟᱜ ᱱᱚᱝᱠᱟ ᱠᱟᱛᱷᱟ ᱟᱸᱡᱚᱢ ᱠᱟᱛᱮᱱ ᱨᱟᱡᱮᱥ ᱵᱟᱹᱦᱩ ᱟᱹᱰᱤ ᱫᱩᱠ ᱮ ᱵᱩᱡᱷᱟᱹᱣ ᱠᱮᱜᱼᱟ᱾ ᱨᱟᱡᱟᱭ ᱪᱟᱞᱟᱣ ᱞᱮᱱᱠᱷᱟᱱ ᱫᱚ ᱟᱡᱟᱜ ᱤᱱᱠᱚᱢ ᱛᱟᱭ ᱵᱚᱱᱫᱚᱜᱼᱟ ᱟᱨ ᱮᱥᱤ ᱠᱤᱨᱤᱧ ᱟᱹᱠᱤᱱ ᱪᱮᱫ ᱞᱮᱠᱟᱛᱮ? ᱫᱟᱹᱭ, ᱤᱧ ᱫᱚᱧ ᱪᱟᱞᱟᱜ ᱠᱟᱱᱟ, ᱱᱚᱜᱼᱚᱭ ᱟᱢ ᱵᱟᱠᱷᱨᱟ ᱯᱩᱭᱥᱟᱹ᱾ ᱵᱟᱹᱵᱩ, ᱤᱧ ᱫᱚ ᱱᱚᱣᱟ ᱯᱩᱭᱥᱟᱹ ᱠᱚᱫᱚ ᱵᱟᱹᱧ ᱫᱚᱦᱚᱭᱟ᱾ ᱫᱟᱹᱭ, ᱤᱧ ᱵᱟᱰᱟᱭ ᱜᱤᱭᱟᱹᱧ, ᱤᱧ ᱯᱩᱭᱥᱟᱹᱧ ᱮᱢᱟᱢ ᱠᱷᱟᱱ ᱟᱢ ᱫᱚ ᱵᱟᱢ ᱫᱚᱦᱚᱭᱟ᱾ ᱦᱳᱭ ᱛᱚᱵᱮ ᱫᱟᱹᱭ, ᱤᱧ ᱫᱚᱧ ᱪᱟᱞᱟᱜ ᱠᱟᱱᱟ, ᱢᱟ ᱱᱟᱯᱟᱭ ᱨᱮ ᱛᱟᱦᱮᱱ ᱯᱮ᱾ ᱧᱮᱞ ᱧᱮᱞ ᱛᱮᱜᱮ ᱥᱤᱛᱩᱝ ᱫᱤᱱ ᱦᱚᱸ ᱥᱮᱴᱮᱨᱮᱱᱟ᱾ ᱢᱤᱫ ᱫᱤᱱ ᱦᱤᱞᱳᱜ ᱨᱟᱡᱮᱥ ᱵᱟᱹᱵᱩ ᱟᱡ ᱦᱟᱱᱦᱟᱨ ᱟᱭᱳ ᱠᱤᱱ ᱩᱭᱩᱨᱮ ᱠᱟᱱ ᱥᱚᱢᱚᱭ ᱨᱮ ᱢᱤᱫ ᱦᱚᱲᱮ ᱦᱮᱡ ᱮᱱᱛᱮ ᱟᱠᱚᱣᱟᱜ ᱫᱩᱣᱟᱹᱨ ᱫᱚᱭ ᱴᱷᱚᱜ ᱴᱷᱚᱜ ᱠᱮᱜᱼᱟ᱾ ᱛᱟᱯᱚᱨᱮ ᱨᱟᱡᱮᱥ ᱵᱟᱹᱵᱩᱭ ᱥᱮᱱ ᱮᱱᱛᱮ ᱢᱮᱛᱟᱭ ᱠᱟᱱᱟᱭ, "ᱟᱨᱮ, ᱟᱢ ᱫᱚᱢ ᱚᱠᱚᱭ ᱠᱟᱱᱟ?" ᱱᱚᱣᱟ ᱜᱮ ᱪᱮ ᱨᱟᱡᱮᱥ ᱛᱟᱠᱚ ᱚᱲᱟᱜ ᱫᱚ? ᱟᱯᱮᱭᱟᱜ ᱯᱟᱨᱥᱚᱞ ᱦᱮᱡ ᱟᱠᱟᱱᱟ᱾ ᱥᱟᱨ, ᱨᱟᱡᱮᱥ ᱛᱟᱠᱚ ᱚᱲᱟᱜ ᱫᱚ ᱱᱚᱣᱟ ᱜᱮ, ᱠᱤᱱᱛᱩ ᱤᱱᱟᱹᱜ ᱢᱟᱨᱟᱝ ᱰᱚᱵᱟ ᱨᱮ ᱯᱟᱨᱥᱚᱞ ᱟᱞᱮᱭᱟᱜ ᱫᱚ ᱵᱟᱭ ᱛᱟᱦᱮᱸ ᱠᱚᱜᱼᱟ᱾ ᱟᱨᱮ, ᱤᱧ ᱫᱚ ᱴᱷᱤᱠ ᱡᱟᱭᱜᱟ ᱨᱮᱜᱤᱧ ᱦᱮᱡ ᱟᱠᱟᱱᱟ᱾ ᱚᱱᱠᱟᱭ ᱢᱮᱛᱟᱫᱮ ᱠᱷᱟᱱ ᱫᱚ ᱨᱟᱡᱮᱥ ᱵᱟᱹᱦᱩ ᱫᱚ ᱢᱤᱫ ᱜᱷᱟᱹᱲᱤᱠ ᱮ ᱛᱷᱤᱨ ᱮᱱᱟ᱾ ᱤᱱᱟᱹ ᱯᱚᱨᱮ ᱰᱚᱵᱟ ᱠᱷᱩᱞᱟᱹ ᱠᱟᱛᱮ ᱧᱮᱞ ᱠᱮᱜᱼᱟᱭ ᱫᱚ ᱚᱱᱟ ᱵᱷᱤᱛᱤᱨ ᱨᱮ ᱮᱥᱤ ᱢᱮᱱᱟᱜᱼᱟ᱾ ᱚᱱᱟ ᱰᱚᱵᱟ ᱵᱷᱤᱛᱨᱤ ᱨᱮ ᱨᱟᱡᱟ ᱢᱤᱫᱴᱤᱡ ᱪᱤᱴᱷᱤ ᱚᱞ ᱠᱟᱛᱮᱱ ᱟᱡ ᱫᱟᱹᱭ ᱜᱮ ᱵᱷᱮᱡᱟ ᱟᱠᱟᱫᱮᱭᱟᱭ᱾ ᱡᱟᱦᱟᱸ ᱞᱮᱠᱟ ᱨᱟᱡᱮᱥ ᱵᱟᱹᱦᱩ ᱚᱱᱟ ᱪᱤᱴᱷᱤ ᱯᱟᱲᱦᱟᱣ ᱠᱮᱜᱼᱟᱭ, ᱢᱮᱫ ᱠᱷᱚᱱᱟᱜ ᱢᱮᱫ ᱫᱟᱜ ᱜᱮ ᱛᱟᱭ ᱡᱚᱨᱚᱭᱮᱱᱟ᱾ ᱟᱢ ᱡᱩᱫᱤ ᱢᱤᱫ ᱦᱚᱲᱮᱢ ᱥᱟᱦᱟᱡᱽᱡᱚ ᱠᱟᱭᱟ ᱪᱮ, ᱟᱨ ᱢᱚᱱᱮ ᱵᱷᱤᱛᱨᱮ ᱚᱠᱚᱭ ᱦᱚᱲ ᱞᱟᱹᱜᱤᱫ ᱛᱮ ᱜᱚᱨᱵᱚ, ᱚᱦᱚᱝᱠᱟᱨ, ᱤᱜᱳ ᱵᱟᱭ ᱛᱟᱦᱮᱱ ᱛᱟᱢᱟ, ᱛᱚᱵᱮ ᱟᱢ ᱦᱚᱸ ᱢᱤᱫ ᱫᱤᱱ ᱵᱟ ᱢᱤᱫ ᱫᱤᱱ ᱦᱤᱞᱳᱜ ᱟᱢᱟᱜ ᱚᱥᱩᱵᱤᱫᱷᱟ ᱥᱚᱢᱚᱭ ᱨᱮ ᱡᱟᱦᱟᱸᱭ ᱜᱮ ᱵᱚᱸᱜᱟ ᱨᱩᱯ ᱛᱮ ᱥᱟᱦᱟᱡᱽᱡᱚ ᱢᱮᱭᱟᱭ᱾ ᱛᱚᱵᱮ ᱱᱚᱣᱟ ᱠᱟᱹᱦᱱᱤ ᱟᱸᱡᱚᱢ ᱠᱟᱛᱮᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱣᱟᱨᱟ ᱵᱟᱲᱟᱭ ᱦᱚᱪᱚ ᱞᱤᱧ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱛᱮ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾